ᱢᱟ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱥᱮᱴᱮᱨᱮᱱᱟᱭ ᱢᱟᱨᱩᱰᱤ ᱛᱟᱢᱥᱟ ᱢᱟᱴᱷ ᱨᱮ ᱧᱮᱞ ᱦᱚᱪᱚ ᱵᱚᱱᱟᱭ ᱛᱤᱞᱠᱟᱹ ᱵᱟᱵᱟ ᱚᱯᱮᱨᱟ᱾ ᱱᱮᱥᱟᱜ ᱟᱡᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱦᱟᱞᱟᱝ ᱵᱟᱦᱟ ᱜᱟᱞᱟᱝ ᱢᱟᱞᱟ, ᱫᱩᱞᱟᱹᱲ ᱵᱟᱝᱛᱮ ᱛᱤᱱᱟᱹᱝ ᱡᱟᱞᱟ᱾ ᱦᱟᱞᱟᱝ ᱵᱟᱦᱟ ᱜᱟᱞᱟᱝ ᱢᱟᱞᱟ, ᱮᱱᱟ ᱫᱩᱞᱟᱹᱲ ᱵᱟᱝᱛᱮ ᱮᱱᱟ ᱛᱤᱱᱟᱹᱝ ᱡᱟᱞᱟᱱᱟ, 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 ᱡᱟᱞᱟᱱᱟ᱾ ᱮᱱᱟ ᱛᱤᱞᱠᱟᱹ ᱵᱟᱵᱟ ᱚᱯᱮᱨᱟ, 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 ᱵᱟᱵᱟ ᱚᱯᱮᱨᱟ᱾ ᱫᱮᱞᱟ ᱵᱚᱱ ᱧᱮᱞᱟ ᱵᱚᱱ, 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 ᱵᱚᱱ ᱧᱮᱞᱟ ᱵᱚᱱ᱾ ᱟᱞᱚ ᱵᱚᱱ ᱦᱤᱲᱤᱧ ᱢᱟ, ᱥᱟᱱᱟᱢ ᱡᱟᱛᱨᱟ ᱧᱮᱞ ᱯᱮᱲᱟ ᱦᱚᱲ ᱠᱚ ᱥᱮᱴᱮᱨᱮᱱᱟᱭ ᱛᱤᱞᱠᱟᱹ ᱵᱟᱵᱟ ᱚᱯᱮᱨᱟ ᱧᱮᱞ ᱦᱚᱪᱚ ᱵᱚᱱᱟ᱾ ᱚᱱᱟ ᱢᱟᱨᱩᱰᱤᱦᱤ ᱨᱮᱱᱟᱜ, ᱨᱩᱰᱤᱦᱤ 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 ᱨᱮᱱᱟᱜ, ᱚᱱᱟ ᱛᱤᱞᱠᱟᱹ ᱵᱟᱵᱟ ᱚᱯᱮᱨᱟ, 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 ᱵᱟᱵᱟ ᱚᱯᱮᱨᱟ᱾ ᱟᱞᱚ ᱵᱚᱱ ᱦᱤᱲᱤᱧ ᱢᱟ, ᱡᱟᱛᱨᱟ ᱧᱮᱞ ᱯᱮᱲᱟ ᱦᱚᱲ ᱠᱚ ᱥᱮᱴᱮᱨᱮᱱᱟᱭ ᱛᱤᱞᱠᱟᱹ ᱵᱟᱵᱟ ᱚᱯᱮᱨᱟ ᱧᱮᱞ ᱦᱚᱪᱚ ᱵᱚᱱᱟ᱾ ᱢᱟᱨᱩᱰᱤᱦᱤ ᱛᱟᱢᱥᱟ ᱢᱟᱴᱷ ᱨᱮ ᱥᱚᱦᱚᱨ ᱥᱮᱴᱮᱨᱚᱜ ᱠᱟᱱᱟᱭ 23/10/2023᱾ ᱥᱳᱢᱵᱟᱨ ᱥᱤᱸᱜᱟᱹᱲ ᱠᱷᱟᱱ ᱜᱮ ᱧᱮᱞ ᱦᱚᱪᱚ ᱵᱚᱱᱟᱭ᱾ ᱮᱱᱟ ᱢᱟᱨᱩᱰᱤᱦᱤ ᱨᱮᱱᱟᱜ, ᱨᱩᱰᱤᱦᱤ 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 ᱨᱮᱱᱟᱜ᱾ ᱮᱱᱟ ᱴᱤᱞᱠᱟᱹ ᱵᱟᱵᱟ ᱚᱯᱮᱨᱟ, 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 ᱴᱤᱞᱠᱟᱹ ᱵᱟᱵᱟ ᱚᱯᱮᱨᱟ᱾ ᱦᱟᱡᱩᱜ, ᱦᱟᱡᱩᱜ ᱯᱮ ᱱᱟ, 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 ᱦᱟᱡᱩᱜ, ᱦᱟᱡᱩᱜ ᱯᱮ ᱱᱟ᱾ ᱟᱞᱚ ᱵᱚᱱ ᱦᱤᱲᱤᱧ ᱢᱟ, ᱡᱟᱛᱨᱟ ᱧᱮᱞ ᱯᱮᱲᱟ ᱦᱚᱲ ᱠᱚ᱾ ᱟᱞᱚ ᱵᱚᱱ ᱦᱤᱲᱤᱧ ᱢᱟ, ᱡᱟᱛᱨᱟ ᱧᱮᱞ ᱯᱮᱲᱟ ᱦᱚᱲ ᱠᱚ᱾ ᱵᱤᱦᱟᱨ, ᱵᱮᱝᱜᱚᱞ, ᱩᱲᱤᱥᱥᱟ ᱜᱚᱴᱟ ᱦᱩᱞᱟᱹ ᱪᱟᱢᱠᱟ ᱠᱟᱛᱮ ᱮᱱᱟ ᱠᱷᱮᱧᱪᱮᱨ ᱥᱮᱴᱮᱨ ᱮᱱᱟ, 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 ᱥᱮᱴᱮᱨ ᱮᱱᱟ᱾ ᱮᱱᱟ ᱴᱤᱞᱠᱟᱹ ᱵᱟᱵᱟ ᱚᱯᱮᱨᱟ, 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 ᱴᱤᱞᱠᱟᱹ ᱵᱟᱵᱟ ᱚᱯᱮᱨᱟ᱾ ᱪᱚᱞᱚ ᱢᱟᱨᱩᱰᱤᱦᱤ, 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 ᱪᱚᱞᱚ ᱢᱟᱨᱩᱰᱤᱦᱤ᱾ ᱟᱞᱚ ᱵᱚᱱ ᱦᱤᱲᱤᱧ ᱢᱟ, ᱡᱟᱛᱨᱟ ᱧᱮᱞ ᱯᱮᱲᱟ ᱦᱚᱲ ᱠᱚ᱾ ᱟᱡᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱦᱟᱞᱟᱝ ᱵᱟᱦᱟ ᱜᱟᱞᱟᱝ ᱢᱟᱞᱟ ᱫᱩᱞᱟᱹᱲ ᱵᱟᱝᱛᱮ ᱛᱤᱱᱟᱹᱝ ᱡᱟᱞᱟ᱾ ᱦᱟᱞᱟᱝ ᱵᱟᱦᱟ ᱜᱟᱞᱟᱝ ᱢᱟᱞᱟ ᱚᱱᱟ ᱫᱩᱞᱟᱹᱲ ᱵᱟᱝᱛᱮ ᱛᱤᱱᱟᱹᱝ ᱡᱟᱞᱟ᱾ ᱟᱞᱚ ᱵᱚᱱ ᱦᱤᱲᱤᱧ ᱢᱟ, ᱡᱟᱛᱨᱟ ᱧᱮᱞ ᱯᱮᱲᱟ ᱦᱚᱲ ᱠᱚ, 23/10/2023᱾ ᱥᱳᱢᱵᱟᱨ ᱥᱤᱸᱜᱟᱹᱲ ᱠᱷᱟᱱ ᱜᱮ ᱧᱮᱞ ᱦᱚᱪᱚ ᱵᱚᱱᱟᱭ ᱢᱟᱨᱩᱰᱤ ᱛᱟᱢᱥᱟ ᱢᱟᱜ ᱴᱟᱺᱰᱤ ᱨᱮ ᱥᱚᱦᱚᱨ ᱥᱮᱴᱮᱨᱚᱜ ᱠᱟᱱᱟᱭ᱾ ᱮᱱᱟ ᱴᱤᱞᱠᱟᱹ ᱵᱟᱵᱟ, ᱚ ᱯᱮᱨᱟᱱᱟ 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 ᱵᱟᱵᱟ, ᱚ ᱯᱮᱨᱟᱱᱟ᱾ ᱦᱮ ᱫᱮᱞᱟ ᱵᱚᱱ ᱧᱮᱞᱟ ᱵᱚᱱ, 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 ᱵᱚᱱ ᱧᱮᱞᱟ ᱪᱚᱞᱚ ᱢᱟᱨᱩᱰᱤ, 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 ᱪᱚᱞᱚ᱾ ᱮᱱᱟ ᱥᱳᱢᱵᱟᱨ ᱥᱤᱸᱜᱟᱹᱲ, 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 ᱥᱳᱢᱵᱟᱨ᱾ ᱟᱞᱚᱵᱚᱱ ᱦᱤᱲᱤᱧ ᱢᱟ, ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱵᱤᱦᱟᱨ, ᱵᱮᱝᱜᱚᱞ, ᱳᱰᱤᱥᱟ ᱜᱚᱴᱟ ᱦᱤᱞᱟᱹᱜ ᱪᱟᱢᱠᱟ ᱠᱟᱛᱮ ᱠᱷᱮᱧᱪᱮᱨ ᱥᱮᱴᱮᱨᱮᱱᱟᱭ ᱢᱟᱨᱩᱰᱤ ᱛᱟᱢᱥᱟ ᱢᱟᱜ ᱴᱟᱺᱰᱤ ᱨᱮ ᱧᱮᱞ ᱦᱚᱪᱚ ᱵᱚᱱᱟᱭ ᱴᱤᱞᱠᱟᱹ ᱵᱟᱵᱟ ᱚᱯᱮᱨᱟ ᱱᱮᱥᱟ ᱟᱡᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱦᱟᱞᱟᱝ ᱵᱟᱦᱟ ᱜᱟᱞᱟᱝ ᱢᱟᱞᱟ ᱫᱩᱞᱟᱹᱲ ᱵᱟᱝᱛᱮ ᱛᱤᱱᱟᱹᱝ ᱡᱟᱞᱟ᱾ ᱦᱟᱞᱟᱝ ᱵᱟᱦᱟ ᱜᱟᱞᱟᱝ ᱢᱟᱞᱟ ᱫᱩᱞᱟᱹᱲ ᱵᱟᱝᱛᱮ ᱮᱱᱟ ᱛᱤᱱᱟᱹᱝ ᱡᱟᱞᱟ, ᱛᱤᱱᱟᱹᱝ ᱡᱟᱞᱟ, ᱛᱤᱱᱟᱹᱝ ᱡᱟᱞᱟ, ᱛᱤᱱᱟᱹᱝ ᱡᱟᱞᱟ, ᱛᱤᱱᱟᱹᱝ ᱡᱟᱞᱟ, ᱛᱤᱱᱟᱹᱝ ᱡᱟᱞᱟ᱾ ᱮᱱᱟ ᱪᱚᱞᱚ ᱢᱟᱨᱩᱰᱤ, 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 ᱪᱚᱞᱚ ᱢᱟᱨᱩᱰᱤ᱾